ᱦᱩᱭᱱᱟ ᱥᱮ ᱵᱟᱝ? ᱦᱮᱸ᱾ ᱫᱚᱦᱚᱭ ᱯᱮ, ᱫᱚᱦᱚᱭ ᱯᱮ, ᱱᱚᱛᱮ, ᱱᱚᱛᱮ, ᱱᱚᱛᱮ᱾ ᱞᱟᱸᱜᱟ, ᱞᱟᱸᱜᱟᱭᱮᱱᱟ ᱠᱚ᱾ ᱟᱯᱮ ᱟᱹᱛᱩ ᱨᱮᱢᱟ ᱛᱩᱢᱫᱟᱜ ᱴᱟᱢᱟᱠ ᱥᱟᱰᱮ, ᱛᱩᱢᱫᱟᱜ ᱴᱟᱢᱟᱠ ᱥᱟᱰᱮ, ᱟᱞᱮ ᱟᱹᱛᱩ ᱪᱤᱠᱟᱹ ᱛᱟᱠᱚ ᱨᱟᱣᱟ ᱨᱮ, ᱟᱞᱮ ᱟᱹᱛᱩ ᱪᱤᱠᱟᱹ ᱛᱟᱠᱚ ᱨᱟᱣᱟ᱾ ᱫᱟᱜ, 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 ᱫᱟᱜ ᱢᱟᱲᱟᱝ ᱛᱟᱭᱚᱢ ᱛᱮ᱾ ᱩᱢᱟ ᱫᱟᱲᱤᱭᱟ ᱛᱩᱢᱫᱟᱜ ᱠᱚ᱾ ᱢᱟᱢᱟ, ᱢᱟᱢᱟ᱾ ᱫᱟᱜ ᱛᱮᱫ ᱫᱚ ᱛᱤᱨᱮᱯᱮ ᱮᱢᱟ ᱠᱤᱱᱟ? ᱫᱟᱜ ᱛᱮᱫ? ᱵᱮᱨᱮᱫ ᱵᱟᱹᱜᱤᱭᱟᱛᱮ ᱥᱮᱱᱚᱜ ᱥᱟᱱᱟᱢ ᱨᱮ, ᱵᱮᱨᱮᱫ ᱵᱟᱹᱜᱤᱭᱟᱛᱮ ᱥᱮᱱᱚᱜ ᱥᱟᱱᱟᱢ᱾ ᱱᱚᱛᱮ ᱦᱤᱡᱩᱜ ᱵᱮᱱ᱾ ᱛᱟᱨᱮ ᱛᱟᱨᱮ ᱱᱟᱱᱟ ᱨᱮ ᱛᱟᱨᱟᱱᱟ, ᱱᱟᱱᱟ ᱨᱮ ᱛᱟᱨᱟᱱᱟ, ᱛᱟᱨᱮ ᱛᱟᱭ ᱢᱟᱞᱟ ᱡᱤᱭᱟᱲᱟᱝᱮᱭᱟ ᱨᱮ, ᱛᱟᱨᱮ ᱛᱟᱭ ᱢᱟᱞᱟ ᱡᱤᱭᱟᱲᱟᱝᱮᱭᱟ᱾ ᱤᱭᱟᱹ ᱪᱮᱛᱟᱱ ᱨᱮᱜᱮ, ᱟᱴᱮᱫ ᱪᱮᱛᱟᱱ ᱨᱮᱜᱮ᱾ ᱚᱛ ᱨᱮᱜᱮ᱾ ᱨᱮᱞ ᱜᱟᱹᱰᱤ ᱨᱤᱯᱤ ᱨᱤᱯᱤ ᱪᱚᱞᱚ ᱥᱟᱸᱜᱟᱛ ᱴᱤᱠᱤᱴ ᱯᱮ, ᱪᱚᱞᱚ ᱥᱟᱸᱜᱟᱛ ᱴᱤᱠᱤᱴ ᱯᱮ, ᱯᱟᱨᱚᱢ ᱪᱟᱞᱟᱜ ᱟᱵᱚᱱ ᱥᱟᱺᱜᱤᱧ ᱫᱤᱥᱚᱢ ᱨᱮ, ᱯᱟᱨᱚᱢ ᱪᱟᱞᱟᱜ ᱟᱵᱚᱱ ᱥᱟᱺᱜᱤᱧ ᱫᱤᱥᱚᱢ᱾ ᱤᱭᱟᱹ, ᱯᱟᱹᱦᱤᱞ ᱚᱪᱚᱜ ᱞᱮᱛᱟᱭ ᱢᱮ᱾ ᱮ ᱢᱟᱹᱭ, ᱢᱟ, ᱚᱪᱚᱜ ᱢᱮ, ᱢᱟ᱾ ᱢᱟ᱾ ᱢᱟ, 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 ᱢᱟ᱾ ᱨᱮᱞ ᱜᱟᱹᱰᱤ ᱨᱤᱯᱤ ᱨᱤᱯᱤ ᱢᱟ, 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 ᱚᱪᱚᱜ ᱢᱮ᱾ ᱟᱨᱦᱚᱸ ᱢᱤᱫ ᱠᱟᱹᱴᱤᱡ ᱞᱟᱹᱜᱤᱫ, ᱢᱤᱫ ᱠᱟᱹᱴᱤᱡ ᱞᱟᱹᱜᱤᱫ ᱫᱮᱨᱤ ᱜᱮ ᱵᱟᱠᱚ ᱡᱟᱹᱨᱤᱭᱟ᱾ ᱥᱟᱺᱜᱤᱧ ᱫᱤᱥᱚᱢ ᱨᱮ, ᱯᱟᱨᱚᱢ ᱪᱟᱞᱟᱜ ᱟᱞᱟᱝ ᱥᱟᱺᱜᱤᱧ ᱫᱤᱥᱚᱢ᱾ ᱦᱮᱸ, ᱱᱚᱣᱟ, ᱱᱚᱣᱟ, ᱱᱚᱣᱟ᱾ ᱢᱤᱫ ᱠᱟᱹᱴᱩᱵ, ᱢᱤᱫ ᱠᱟᱹᱴᱩᱵ᱾ ᱢᱟᱨᱟᱝ ᱵᱩᱨᱩ ᱦᱤᱨᱞᱟ᱾ ᱱᱚᱛᱮ, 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 ᱱᱚᱝᱠᱟ, ᱱᱚᱝᱠᱟ᱾ ᱢᱟᱨᱟᱝ ᱵᱩᱨᱩ᱾ ᱢᱟᱨᱟᱝ ᱵᱩᱨᱩ ᱦᱤᱨᱞᱟ, ᱦᱤᱨᱞᱟ᱾ ᱞᱩᱜᱽᱲᱤᱡ ᱪᱮᱛᱟᱱ ᱨᱮ᱾ ᱥᱟᱠᱟᱢ, ᱥᱟᱠᱟᱢ, ᱥᱟᱠᱟᱢ᱾ ᱯᱮᱱᱟᱨ ᱠᱩᱨᱤ ᱢᱟ ᱛᱩᱢᱫᱟᱜ ᱴᱟᱢᱟᱠ ᱥᱟᱰᱮ ᱛᱩᱢᱫᱟᱜ᱾ ᱢᱟ, ᱟᱬᱜᱚᱭ ᱢᱮ ᱦᱳ᱾ ᱟᱬᱜᱚᱭ ᱢᱮ, ᱟᱬᱜᱚᱭ ᱢᱮ, ᱟᱬᱜᱚᱭ ᱢᱮ᱾ ᱵᱮᱨᱮᱫ ᱢᱮ, ᱵᱮᱨᱮᱫ ᱢᱮ᱾ ᱢᱮᱱᱟᱜᱼᱟ᱾ ᱟᱬᱜᱚ, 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 ᱟᱬᱜᱚ᱾ ᱯᱟᱱᱛᱮ ᱤᱫᱤ ᱢᱮ, ᱯᱟᱱᱛᱮ ᱡᱟᱦᱟᱸ ᱫᱷᱟᱨᱮ ᱠᱟᱱᱟ, ᱚᱱᱟ ᱫᱷᱟᱨᱮ ᱤᱫᱤ ᱢᱮ᱾ ᱪᱟᱞᱟᱣ ᱠᱟᱱᱟ ᱱᱤᱛ ᱦᱚᱸ᱾ ᱛᱩᱢᱫᱟᱜ ᱠᱚ ᱪᱮᱴᱟᱜ ᱨᱮ ᱦᱚᱸ, ᱛᱩᱢᱫᱟᱜ ᱠᱚ ᱪᱮᱴᱟᱜ ᱨᱮ ᱦᱚᱸ᱾ ᱦᱮᱸ, ᱚᱱᱟ᱾